मुझे 50 है। 10 ଟଙ୍କା ଫେରେଇ ଦିଅ, 10 ଟଙ୍କା ଫେରେଇ ଦିଅ। 55 ଟଙ୍କା ହେଲା। ଏଇ ମିକେ, ମିକେ ବେ, ପାଖକୁ ପାଖକୁ ଯିବୁ, ଲୋକଙ୍କ ପାଖରେ ହଣ୍ଡା ମାରିବୁ ତ। ଏ ତ ହଣ୍ଡା ମାରି। ᱛᱮᱦᱮᱧ ᱫᱚ ᱚᱱᱠᱟ ᱵᱮᱯᱟᱨ ᱛᱮᱧ ᱫᱚ ᱵᱟᱭ ᱦᱩᱭ ᱴᱷᱤᱠ ᱞᱮᱱᱟ᱾ ᱱᱚᱜᱼᱚᱭ ᱵᱮᱜᱽ ᱠᱚᱧ ᱟᱹᱜᱩ ᱨᱩᱣᱟᱹᱲ ᱠᱮᱜᱼᱟ᱾ ᱵᱟᱨᱭᱟ ᱜᱮ ᱢᱟᱛᱨᱚ ᱵᱮᱜᱽ ᱫᱚᱧ ᱟᱹᱠᱷᱨᱤᱧ ᱞᱮᱜᱼᱟ᱾ ᱵᱟᱫᱟᱢ ᱦᱚᱸᱛᱤᱧ ᱵᱟᱭ ᱟᱹᱠᱷᱨᱤᱧ ᱞᱮᱱᱟ ᱛᱮᱦᱮᱧ ᱫᱚ᱾ ᱱᱚᱜᱼᱚᱭ ᱟᱹᱜᱩ ᱨᱩᱣᱟᱹᱲ ᱠᱮᱜᱼᱟᱹᱧ ᱡᱚᱛᱚ ᱞᱮᱠᱟ ᱜᱮ᱾ ᱤᱱᱟᱹ ᱱᱚᱲᱤ ᱯᱟᱢᱯᱚᱲ ᱛᱮᱫ ᱛᱤᱧ ᱵᱮᱥ ᱟᱹᱠᱷᱨᱤᱧ ᱮᱱᱟ᱾ ᱚᱱᱠᱟ ᱜᱮ ᱢᱤᱢᱤᱫ ᱫᱤᱱ ᱫᱚ ᱟᱹᱠᱷᱨᱤᱧᱚᱜᱼᱟ, ᱢᱤᱢᱤᱫ ᱫᱤᱱ ᱫᱚ ᱵᱟᱭ ᱟᱹᱠᱷᱨᱤᱧᱚᱜᱼᱟ᱾ ᱟᱫᱚ ᱨᱳᱵᱵᱟᱨ ᱦᱤᱞᱳᱜ ᱫᱚ ᱢᱮᱱ ᱦᱟᱴ ᱠᱟᱱᱟ ᱥᱮ ᱛᱤᱧ, ᱟᱫᱚ ᱚᱱᱟᱛᱮ ᱦᱟᱴ ᱥᱮᱫ ᱜᱮ ᱵᱚᱲᱦᱮᱧ ᱥᱮᱱ ᱮᱱᱟ᱾ ᱚᱱᱟᱛᱮ ᱚᱱᱟ ᱡᱟᱦᱟᱸ ᱥᱤᱞᱥᱚᱱ ᱨᱮ ᱵᱚᱞ ᱠᱷᱮᱞ ᱡᱟᱦᱟᱸ ᱛᱟᱦᱮᱸ ᱠᱟᱱᱟ, ᱚᱱᱟᱛᱮ ᱯᱷᱟᱭᱱᱟᱞ ᱢᱮᱪ ᱦᱚᱸ ᱵᱟᱹᱧ ᱧᱮᱞ ᱫᱟᱲᱮᱭᱟᱫᱟ, ᱵᱟᱹᱧ ᱥᱮᱱ ᱫᱟᱲᱮᱭᱟᱫᱟ, ᱦᱟᱴ ᱛᱟᱦᱮᱸ ᱠᱟᱱᱛᱮ᱾ ᱡᱟᱛᱮ ᱱᱚᱣᱟ ᱨᱳᱵᱵᱟᱨ ᱦᱤᱞᱳᱜᱟᱜ ᱦᱟᱴ ᱦᱚᱸ ᱛᱤᱧ ᱢᱮᱱ ᱦᱟᱴ ᱠᱟᱱᱟ᱾ ᱚᱱᱟᱛᱮ ᱟᱹᱥᱩᱞᱚᱜ ᱦᱚᱸ ᱧᱮᱞ ᱫᱚ ᱫᱚᱨᱠᱟᱨ ᱠᱟᱱ ᱜᱮ᱾ ᱚᱱᱟᱛᱮ ᱠᱷᱮᱲᱚ ᱥᱩᱢᱩᱜ ᱧᱮᱞ ᱦᱚᱸ ᱵᱟᱭ ᱜᱟᱱᱚᱜ ᱠᱟᱱᱟ᱾ ᱚᱱᱟᱛᱮ ᱩᱱᱟᱹᱜ ᱫᱤᱱ ᱯᱩᱱ ᱢᱟᱦᱟ ᱫᱚ ᱠᱷᱮᱲᱚᱧ ᱧᱮᱞ ᱠᱮᱜᱼᱟ, ᱟᱨ ᱞᱟᱥᱴ ᱦᱤᱞᱳᱜ ᱯᱷᱟᱭᱱᱟᱞ ᱢᱮᱪ ᱛᱮᱫ ᱫᱚ ᱵᱟᱹᱧ ᱧᱮᱞ ᱫᱟᱲᱮᱭᱟᱫᱟ᱾ ᱟᱪᱪᱷᱟ, ᱴᱷᱤᱠ ᱜᱮᱭᱟ, ᱢᱟ ᱛᱮᱦᱮᱧ ᱫᱚ ᱱᱤᱝᱠᱟᱹ ᱜᱮᱵᱚ ᱛᱟᱦᱮᱱᱟ᱾ ᱟᱫᱚ ᱡᱟᱦᱳ, ᱠᱩᱞᱤ ᱵᱟᱲᱟ ᱠᱮᱫ ᱠᱚᱣᱟᱹᱧ ᱫᱚ, ᱟᱫᱚ ᱢᱟᱹᱨᱥᱟᱹᱯᱟᱲ ᱜᱮ ᱪᱚᱢᱯᱤᱭᱟᱱ ᱤᱫᱤ ᱠᱮᱜᱼᱟᱭ᱾ ᱟᱡᱟᱜ ᱠᱷᱮᱞ ᱦᱚᱸᱧ ᱟᱯᱞᱳᱰ ᱞᱮᱫ ᱜᱮᱭᱟ, ᱜᱨᱩᱯ ᱰᱤ ᱨᱮᱭᱟᱜ ᱠᱷᱮᱞ ᱛᱟᱭ᱾ ᱵᱷᱟᱹᱜᱤ ᱜᱮ ᱮᱱᱮᱡ ᱠᱟᱱ ᱛᱟᱦᱮᱸᱫ ᱟᱨ ᱧᱮᱞ ᱦᱚᱸ ᱥᱟᱱᱟᱧ ᱠᱟᱱ ᱛᱟᱦᱮᱸᱫ ᱜᱮ, ᱟᱫᱚ ᱡᱮᱦᱮᱛᱩ ᱦᱟᱴᱤᱧ ᱥᱮᱱ ᱮᱱ ᱠᱷᱟᱱ ᱫᱚ ᱵᱟᱹᱧ ᱧᱮᱞ ᱫᱟᱲᱮᱭᱟᱫ ᱛᱟᱭ ᱠᱷᱮᱞ᱾ ᱡᱟᱦᱳ, ᱢᱟᱹᱨᱥᱟᱹᱯᱟᱲ ᱤᱫᱤ ᱠᱮᱜᱼᱟᱭ, ᱪᱚᱢᱯᱤᱭᱟᱱ ᱫᱚᱠᱚ ᱢᱮᱱ ᱦᱚᱪᱚᱭᱮᱫᱼᱟ᱾ ᱟᱪᱪᱷᱟ, ᱢᱟ ᱛᱟᱦᱮᱱ ᱠᱟᱱᱟ ᱵᱚ ᱛᱮᱦᱮᱧ ᱫᱚ ᱱᱚᱰᱮ ᱜᱮ᱾ ᱱᱚᱝᱠᱟ ᱜᱮ ᱪᱮᱱᱮᱞ ᱥᱟᱞᱟᱜ ᱡᱚᱲᱟᱣ ᱵᱚᱱ ᱛᱟᱦᱮᱱ ᱢᱟ, ᱟᱨ ᱦᱟᱸᱜ ᱵᱚᱱ ᱧᱟᱯᱟᱢᱟ ᱟᱨ ᱢᱤᱫᱴᱟᱝ ᱵᱷᱤᱰᱤᱭᱳ ᱨᱮ᱾ ᱢᱟ ᱥᱟᱱᱟᱢ ᱠᱚ ᱱᱟᱯᱟᱭ ᱜᱮᱵᱚ ᱛᱟᱦᱮᱱ ᱢᱟ᱾ ᱡᱚᱦᱟᱨ ᱜᱮ᱾